ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱛᱮᱦᱮᱧ ᱫᱚ ᱥᱴᱟᱯ ᱱᱳᱴᱮᱥᱚᱱ ᱵᱚᱱ ᱥᱮᱬᱟᱭᱟ᱾ ᱥᱴᱟᱯ ᱱᱳᱴᱮᱥᱚᱱ ᱪᱮᱫ ᱞᱟᱹᱜᱤᱫ ᱪᱮᱫ ᱪᱮᱫ ᱞᱟᱹᱠᱛᱤᱭᱟᱜ ᱠᱟᱱᱟ, ᱚᱱᱟ ᱠᱚᱜᱮ ᱵᱚᱱ ᱧᱮᱞ ᱜᱚᱫ ᱞᱮᱜᱮ᱾ ᱪᱚᱞᱚ ᱛᱟᱦᱞᱮ ᱵᱚᱱ ᱮᱦᱚᱵ ᱞᱮᱜᱮ᱾ ᱥᱴᱟᱯ ᱱᱳᱴᱮᱥᱚᱱ ᱨᱮ ᱢᱚᱬᱮ ᱜᱚᱴᱮᱡ ᱫᱟᱜᱽ ᱛᱟᱦᱮᱱᱟ, ᱚᱱᱠᱟ ᱫᱟᱜᱽ ᱛᱟᱦᱮᱱᱟ᱾ First line, second line, third line, fourth line ᱟᱨ ᱯᱷᱤᱯᱛᱷ ᱞᱟᱭᱤᱱ, ᱢᱚᱬᱮ ᱜᱚᱴᱮᱡ ᱞᱟᱭᱤᱱ ᱛᱟᱦᱮᱱᱟ᱾ ᱢᱚᱬᱮ ᱜᱚᱴᱮᱡ ᱞᱟᱭᱤᱱ ᱛᱟᱦᱮᱱᱟ ᱟᱨ ᱯᱩᱱᱭᱟ ᱜᱮᱯ᱾ ᱱᱚᱜᱼᱚᱭ ᱢᱤᱫᱴᱮᱡ ᱜᱮᱯ, ᱱᱚᱜᱼᱚᱭ ᱢᱤᱫᱴᱮᱡ, ᱱᱚᱜᱼᱚᱭ ᱢᱤᱫᱴᱮᱡ, ᱱᱚᱜᱼᱚᱭ ᱢᱤᱫᱴᱮᱡ, ᱱᱚᱜᱼᱚᱭ ᱯᱩᱱᱭᱟ ᱜᱮᱯ ᱛᱟᱦᱮᱱᱟ᱾ ᱛᱟᱦᱞᱮ ᱯᱷᱟᱥᱴ ᱞᱟᱭᱤᱱ, ᱱᱤᱭᱟᱹ ᱫᱚ ᱥᱮᱠᱮᱱᱰ ᱞᱟᱭᱤᱱ, ᱱᱤᱭᱟᱹ ᱫᱚ ᱛᱷᱟᱨᱰ ᱞᱟᱭᱤᱱ, ᱱᱤᱭᱟᱹ ᱫᱚ ᱯᱷᱳᱨᱛᱷ ᱞᱟᱭᱤᱱ, ᱱᱤᱭᱟᱹ ᱫᱚ ᱯᱷᱤᱯᱛᱷ ᱞᱟᱭᱤᱱ᱾ ᱱᱤᱭᱟᱹ ᱫᱚ ᱯᱷᱟᱥᱴ ᱜᱮᱯ, ᱱᱤᱭᱟᱹ ᱫᱚ ᱥᱮᱠᱮᱱᱰ ᱜᱮᱯ, ᱱᱤᱭᱟᱹ ᱫᱚ ᱛᱷᱟᱨᱰ ᱜᱮᱯ, ᱱᱤᱭᱟᱹ ᱫᱚ ᱯᱷᱳᱨᱛᱷ ᱜᱮᱯ᱾ ᱱᱤᱭᱟᱹ ᱪᱮᱛᱟᱱ ᱨᱮ ᱱᱚᱜᱼᱚ ᱱᱚᱝᱠᱟᱱᱟᱜ ᱢᱤᱫᱴᱮᱡ ᱪᱤᱱᱦᱚ ᱛᱟᱦᱮᱱᱟ᱾ ᱱᱤᱭᱟᱹ ᱫᱚ ᱴᱨᱤᱯᱤᱞ ᱠᱞᱮᱯ ᱠᱚ ᱢᱮᱛᱟᱜ ᱠᱟᱱᱟ᱾ ᱟᱨ ᱢᱤᱫᱴᱮᱡ ᱪᱤᱱᱦᱚ ᱧᱮᱞ ᱧᱟᱢᱚᱜᱼᱟ, ᱱᱤᱭᱟᱹ ᱫᱚ ᱵᱮᱥ ᱠᱞᱮᱯ ᱠᱚ ᱢᱮᱛᱟᱜᱼᱟ᱾ ᱱᱤᱭᱟᱹ ᱫᱚ ᱱᱚᱝᱠᱟ᱾ ᱠᱤᱵᱳᱨᱰ ᱨᱮᱱᱟᱜ ᱯᱩᱭᱞᱟᱹ ᱯᱷᱟᱥᱴ ᱚᱠᱴᱮᱵ ᱟᱨ ᱥᱮᱠᱮᱱᱰ ᱚᱠᱴᱮᱵ ᱫᱚ ᱵᱮᱥ ᱠᱞᱮᱯ ᱠᱚ ᱢᱮᱛᱟᱜ ᱠᱟᱱᱟ᱾ ᱱᱤᱭᱟᱹ ᱫᱚ ᱱᱚᱜᱼᱚ ᱱᱚᱝᱠᱟ ᱪᱤᱱᱦᱚ ᱪᱮᱛᱟᱱ ᱨᱮ ᱱᱳᱴ ᱛᱟᱦᱮᱱᱟ᱾ ᱟᱨ ᱥᱮᱠᱮᱱᱰ ᱚᱠᱴᱮᱵ ᱠᱷᱚᱱ, third octave, fourth octave, fifth octave ᱡᱟᱦᱟᱸ ᱦᱟᱱᱛᱮ ᱪᱟᱞᱟᱣᱱᱟ, ᱚᱱᱟ ᱫᱚ ᱴᱨᱤᱯᱤᱞ ᱠᱞᱮᱯ ᱠᱚ ᱢᱮᱛᱟᱜ ᱠᱟᱱᱟ᱾ ᱛᱟᱦᱞᱮ ᱪᱚᱞᱚ, ᱛᱟᱦᱞᱮ ᱱᱤᱛᱚᱜ ᱱᱳᱴ ᱵᱚᱱ ᱧᱮᱞ ᱜᱚᱫ ᱞᱮᱜᱮ᱾ ᱱᱳᱴ, ᱱᱤᱭᱟᱹ ᱫᱚ ᱦᱳᱞ ᱱᱳᱴ, ᱱᱤᱭᱟᱹ ᱫᱚ ᱦᱟᱯ ᱱᱳᱴ, ᱱᱤᱭᱟᱹ ᱫᱚ ᱠᱳᱣᱟᱴᱟᱨ ᱱᱳᱴ, ᱚᱱᱠᱟ ᱱᱤᱭᱟᱹ ᱫᱚ ᱯᱮᱨᱮᱡ ᱛᱟᱦᱮᱱᱟ᱾ ᱟᱨ ᱱᱤᱭᱟᱹ ᱫᱚ ᱮᱭᱤᱴ ᱱᱳᱴ, ᱟᱨ ᱱᱤᱭᱟᱹᱴᱟᱜ ᱫᱚ 16 ᱱᱳᱴ᱾ ᱵᱟᱨᱭᱟ ᱯᱷᱞᱮᱜ ᱛᱟᱦᱮᱱᱟ, ᱵᱟᱨᱭᱟ ᱱᱚᱝᱠᱟᱱᱟᱜ ᱯᱷᱞᱮᱜ ᱛᱟᱦᱮᱱᱟ, ᱚᱱᱟ ᱫᱚ 16 ᱱᱳᱴ, ᱟᱨ ᱢᱤᱫᱴᱮᱡ ᱯᱷᱞᱮᱜ ᱛᱟᱦᱮᱱ ᱠᱷᱟᱡ ᱫᱚ ᱩᱱᱤ ᱫᱚ 8 ᱱᱳᱴ᱾ ᱦᱳᱞ ᱱᱳᱴ ᱨᱮᱱᱟᱜ ᱵᱷᱮᱞᱩ, ᱦᱳᱞ ᱱᱳᱴ ᱨᱮᱱᱟᱜ ᱵᱷᱮᱞᱩ ᱫᱚ ᱦᱩᱭᱩᱜ ᱠᱟᱱᱟ 4 ᱠᱟᱣᱩᱱᱴ, ᱟᱨ ᱦᱟᱯ ᱱᱳᱴ ᱨᱮᱱᱟᱜ ᱵᱷᱮᱞᱩ ᱫᱚ ᱦᱩᱭᱩᱜ ᱠᱟᱱᱟ 2 ᱠᱟᱣᱩᱱᱴ, ᱟᱨ ᱠᱳᱣᱟᱴᱟᱨ ᱱᱳᱴ ᱨᱮᱱᱟᱜ ᱵᱷᱮᱞᱩ ᱫᱚ ᱦᱩᱭᱩᱜ ᱠᱟᱱᱟ 1 ᱠᱟᱣᱩᱱᱴ, ᱟᱨ 8 ᱱᱳᱴ ᱨᱮᱱᱟᱜ ᱵᱷᱮᱞᱩ ᱫᱚ ᱦᱩᱭᱩᱜ ᱠᱟᱱᱟ ᱦᱟᱯ ᱠᱟᱣᱩᱱᱴ, ᱟᱨ 16 ᱱᱳᱴ ᱨᱮᱱᱟᱜ ᱵᱷᱮᱞᱩ ᱫᱚ ᱦᱩᱭᱩᱜ ᱠᱟᱱᱟ 1/4 ᱠᱟᱣᱩᱱᱴ᱾ ᱛᱟᱦᱚᱞᱮ ᱱᱚᱜᱼᱚ ᱢᱚᱬᱮ ᱜᱚᱴᱮᱡ ᱞᱟᱭᱤᱱ ᱪᱮᱛᱟᱱ ᱨᱮ ᱡᱩᱫᱤ ᱱᱚᱜᱼᱚ ᱱᱚᱝᱠᱟᱱᱟᱜ ᱪᱤᱱᱦᱚ ᱛᱟᱦᱮᱱᱟ, ᱚᱱᱟ ᱫᱚ ᱪᱮᱫ ᱠᱚ ᱢᱮᱛᱟᱜ ᱠᱟᱱᱟ? ᱴᱨᱤᱯᱤᱞ ᱠᱞᱮᱯ᱾ ᱮᱵᱟᱨᱮ ᱡᱩᱫᱤ ᱱᱮᱜᱼᱮ ᱱᱤᱭᱟᱹ ᱦᱟᱯ ᱱᱳᱴ, ᱮᱭ ᱦᱳᱞ ᱱᱳᱴ, ᱱᱮᱜᱼᱮ ᱱᱤᱭᱟᱹ ᱦᱳᱞ ᱱᱳᱴ ᱡᱩᱫᱤ ᱱᱤᱭᱟᱹ ᱨᱮᱢ ᱚᱞᱟ, ᱛᱟᱦᱚᱞᱮ ᱠᱷᱟᱡ ᱫᱚ ᱪᱮᱫ ᱞᱮᱠᱟᱢ ᱚᱞᱟ? ᱞᱟᱭᱤᱱ ᱪᱮᱛᱟᱱ ᱨᱮᱢ ᱚᱞ ᱫᱟᱲᱮᱭᱟᱜᱼᱟ ᱟᱨ ᱜᱮᱯ ᱨᱮ, ᱞᱟᱭᱤᱱ ᱪᱮᱛᱟᱱ ᱨᱮ, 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 ᱟᱨ ᱱᱚᱛᱮ ᱫᱚ ᱜᱮᱯ ᱯᱟᱲᱟᱣᱱᱟ᱾ ᱱᱚᱝᱠᱟ ᱜᱮᱯ ᱨᱮ ᱡᱩᱫᱤ ᱟᱨᱚ ᱱᱚᱛᱮ ᱟᱨᱚ ᱵᱟᱹᱲᱛᱤ ᱞᱟᱭᱤᱱ ᱠᱷᱟᱡ ᱫᱚ ᱱᱚᱛᱮ ᱫᱚ ᱞᱮᱡᱟᱨ ᱞᱟᱭᱤᱱ ᱠᱚ ᱢᱮᱛᱟᱜ ᱠᱟᱱᱟ᱾ ᱱᱚᱝᱠᱟ ᱫᱟᱜᱽ ᱠᱟᱛᱮ ᱱᱚᱝᱠᱟᱢ ᱚᱞ ᱫᱟᱲᱮᱭᱟᱜᱼᱟ᱾ ᱮᱵᱟᱨᱮ ᱱᱚᱛᱮ ᱦᱚᱸ, ᱱᱚᱛᱮ ᱡᱩᱫᱤ ᱯᱷᱮᱰ ᱥᱮ ᱟᱨᱚ ᱡᱩᱫᱤ ᱱᱳᱴ ᱛᱟᱦᱮᱱᱟ, ᱛᱟᱦᱚᱞᱮ ᱱᱚᱝᱠᱟᱢ ᱚᱞ ᱫᱟᱲᱮᱭᱟᱜᱼᱟ᱾ ᱱᱤᱭᱟᱹ ᱦᱳᱞ ᱱᱳᱴ ᱨᱮ ᱡᱩᱫᱤᱢ ᱚᱞᱟ, ᱛᱟᱦᱚᱞᱮ ᱱᱚᱝᱠᱟ᱾ ᱟᱨ ᱱᱤᱭᱟᱹ ᱠᱷᱚᱱᱟᱜ ᱦᱚᱸ ᱟᱨᱚ ᱡᱩᱫᱤ ᱞᱟᱛᱟᱨᱚᱜᱼᱟ, ᱟᱨ ᱱᱚᱝᱠᱟ ᱫᱟᱜᱽ ᱠᱟᱛᱮ ᱱᱚᱝᱠᱟ ᱦᱳᱞ ᱱᱳᱴ ᱚᱞ ᱜᱟᱱᱚᱜᱼᱟ᱾ ᱛᱟᱦᱚᱞᱮ ᱱᱮᱜᱼᱮ ᱱᱤᱭᱟᱹ ᱯᱩᱭᱞᱟᱹ line, second line, third line, fourth line ᱟᱨ ᱯᱷᱤᱯᱛᱷ ᱞᱟᱭᱤᱱ᱾ ᱛᱟᱦᱚᱞᱮ ᱱᱤᱭᱟᱹ ᱯᱩᱭᱞᱟᱹ ᱞᱟᱭᱤᱱ ᱫᱚ ᱦᱩᱭᱩᱜ ᱠᱟᱱᱟ E, E, G, B, D, F, E, G, B, D, F᱾ ᱯᱩᱭᱞᱟᱹ ᱞᱟᱭᱤᱱ ᱫᱚ E, ᱛᱟᱨᱯᱚᱨ ᱥᱮᱠᱮᱱᱰ ᱞᱟᱭᱤᱱ ᱫᱚ G, ᱛᱟᱨᱯᱚᱨᱮ ᱱᱤᱭᱟᱹ ᱫᱚ ᱛᱷᱟᱨᱰ ᱞᱟᱭᱤᱱ ᱫᱚ B, E, G, B, ᱱᱤᱭᱟᱹ ᱫᱚ D ᱟᱨ ᱱᱤᱭᱟᱹ ᱫᱚ F᱾ ᱟᱨ ᱱᱤᱭᱟᱹ ᱫᱚ ᱜᱮᱯ ᱫᱚ ᱦᱩᱭᱩᱜ ᱠᱟᱱᱟ F, A, C, E᱾ ᱱᱤᱭᱟᱹ ᱫᱚ F, ᱱᱤᱭᱟᱹ ᱫᱚ C, F, A, C, E᱾ ᱟᱨ ᱱᱤᱭᱟᱹ ᱫᱚ E, G, B, D, F᱾ ᱫᱚ E, G, B, D, F, ᱱᱤᱭᱟᱹ ᱫᱚ F, A, C, E᱾ ᱱᱤᱭᱟᱹ ᱨᱮᱱᱟᱜ ᱟᱵᱟᱨ ᱨᱮᱥᱴ ᱪᱤᱱᱦᱚ ᱦᱮᱱᱟᱜᱼᱟ᱾ ᱚᱱᱠᱟ ᱱᱤᱭᱟᱹ ᱫᱚ ᱨᱮᱥ ᱪᱤᱱᱦᱚ᱾ ᱟᱨ ᱱᱤᱭᱟᱹᱴᱟᱜ ᱦᱚᱸ, ᱱᱤᱭᱟᱹᱴᱟᱜ ᱫᱚ ᱦᱳᱞ ᱱᱳᱴ ᱨᱮᱱᱟᱜ ᱨᱮᱥ ᱪᱤᱱᱦᱚ, ᱱᱤᱭᱟᱹ ᱫᱚ ᱦᱟᱯ ᱱᱳᱴ ᱨᱮᱱᱟᱜ ᱨᱮᱥ ᱪᱤᱱᱦᱚ᱾ ᱟᱨ ᱱᱤᱭᱟᱹ ᱨᱮᱱᱟᱜ ᱚᱱᱠᱟ ᱨᱮᱥ ᱪᱤᱱᱦᱚ ᱛᱟᱦᱮᱱᱟ᱾ ᱠᱩᱣᱟᱴᱟᱨ ᱨᱮᱱᱟᱜ ᱫᱚ ᱚᱱᱠᱟ ᱨᱮᱥ ᱪᱤᱱᱦᱚ᱾ ᱟᱨ 8 ᱱᱳᱴ ᱨᱮᱱᱟᱜ ᱫᱚ ᱱᱚᱝᱠᱟ ᱨᱮᱥ ᱪᱤᱱᱦᱚ᱾ ᱟᱨ 16 ᱱᱳᱴ ᱨᱮᱱᱟᱜ ᱫᱚ ᱱᱚᱝᱠᱟ ᱨᱮᱥ ᱪᱤᱱᱦᱚ ᱢᱮᱱᱟᱜᱼᱟ᱾ ᱟᱥᱚᱜ ᱠᱟᱹᱱᱟᱹᱧ ᱱᱤᱭᱟᱹ ᱥᱴᱟᱯ ᱱᱳᱴᱮᱥᱚᱱ ᱥᱚᱢᱵᱚᱱᱫᱷᱮ ᱢᱚᱴᱟᱢᱩᱴᱤ ᱵᱮᱥᱤᱠ ᱱᱚᱞᱮᱡᱽ ᱵᱟᱲᱟᱭ ᱦᱩᱭᱱᱟ᱾ ᱱᱤᱭᱟᱹ ᱟᱠᱷᱲᱟ ᱯᱮ ᱠᱩᱥᱤ ᱛᱟᱵᱚᱱ ᱠᱟᱱ ᱠᱷᱟᱱ ᱚᱵᱚᱥᱥᱳᱭ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ᱾ ᱱᱚᱝᱠᱟ ᱜᱮ ᱟᱨᱚ ᱞᱮᱥᱚᱱ ᱪᱮᱢᱮᱫ ᱞᱟᱹᱜᱤᱫ ᱢᱟᱲᱟᱝ ᱨᱮ ᱱᱳᱴᱤᱯᱷᱤᱠᱮᱥᱚᱱ ᱧᱟᱢ ᱞᱟᱹᱜᱤᱫ᱾ ᱪᱚᱞᱚ ᱛᱟᱦᱞᱮ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱞᱟᱹᱜᱤᱫ᱾ ᱡᱚᱛᱚ ᱠᱚᱜᱮ ᱱᱟᱯᱟᱭ ᱛᱮ ᱥᱩᱠ ᱛᱮ ᱥᱟᱶᱟᱨ ᱛᱮ ᱛᱟᱦᱮᱱ ᱛᱟᱵᱚᱱ ᱯᱮ᱾ ᱟᱨᱚ ᱫᱟᱨᱟᱭ ᱠᱟᱱ ᱟᱠᱷᱲᱟ ᱨᱮᱵᱚᱱ ᱧᱟᱯᱟᱢᱟ᱾ ᱢᱟ ᱛᱟᱦᱞᱮ ᱤᱧ ᱯᱟᱦᱴᱟ ᱴᱷᱮᱡ ᱠᱷᱚᱡ ᱡᱚᱛᱚ ᱠᱚᱜᱮ ᱟᱨ ᱢᱤᱫ ᱫᱷᱟᱣ ᱡᱚᱦᱟᱨᱤᱧ ᱪᱟᱞ ᱟᱯᱮ ᱠᱟᱱᱟ᱾